ᱦᱮᱞᱳ ᱵᱨᱳ, ᱟᱥᱟᱜ ᱠᱟᱹᱱᱟᱹᱧ ᱡᱚᱛᱚ ᱦᱚᱲ ᱜᱮ ᱢᱚᱡᱽ ᱜᱮ ᱢᱮᱱᱟᱜ ᱵᱚᱱᱟ᱾ ᱥᱳ ᱯᱷᱟᱥᱴ ᱨᱮ ᱤᱧᱟᱹᱜ ᱛᱷᱚᱲᱟ ᱤᱱᱴᱨᱳᱰᱟᱠᱥᱚᱱ ᱤᱧ ᱮᱢ ᱠᱟᱜ ᱞᱮᱜᱮ᱾ ᱤᱧ ᱥᱚᱯᱚᱱ ᱥᱚᱨᱮᱱ, ᱥᱟᱱᱛᱟᱲ ᱢᱳᱴᱤᱵᱷᱮᱥᱚᱱᱟᱞ ᱥᱯᱤᱠᱟᱨ ᱠᱟᱹᱱᱟᱹᱧ᱾ ᱱᱤᱭᱟᱹ ᱪᱮᱱᱮᱞ ᱨᱮ ᱟᱭᱢᱟ ᱢᱳᱴᱤᱵᱷᱮᱥᱚᱱᱟᱞ ᱵᱷᱤᱰᱤᱭᱳ ᱢᱮᱱᱟᱜ ᱠᱟᱫᱟ, ᱥᱟᱶᱛᱮ ᱰᱤᱡᱤᱴᱟᱞ ᱢᱟᱨᱠᱮᱴᱟᱨ ᱠᱟᱹᱱᱟᱹᱧ᱾ ᱠᱟᱨᱚᱱ ᱰᱤᱡᱤᱴᱟᱞ ᱢᱟᱨᱠᱮᱴᱤᱝ ᱛᱷᱨᱩ ᱛᱮ ᱤᱧ ᱟᱵᱚ ᱟᱭᱢᱟ ᱥᱟᱱᱛᱟᱲ ᱦᱚᱯᱚᱱ ᱠᱤᱪᱷᱩ ᱪᱮᱫ ᱨᱮᱱᱟᱜ ᱠᱳᱥᱤᱥ ᱤᱧ ᱞᱟᱜᱟᱣ ᱠᱟᱫᱟ, ᱡᱟᱛᱮ ᱡᱚᱛᱚ ᱦᱚᱲ ᱠᱤᱪᱷᱩ ᱱᱟ ᱠᱤᱪᱷᱩᱧ ᱪᱮᱫ ᱫᱟᱲᱮᱭᱟᱜ ᱵᱚᱱ᱾ ᱥᱳ let start. ᱛᱤᱦᱤᱧ ᱡᱟᱦᱟᱸ ᱵᱤᱥᱚᱭ ᱤᱧ ᱫᱚᱦᱚ ᱠᱟᱫᱟ, ᱥᱮᱴᱟ ᱦᱩᱭᱩᱜ ᱠᱟᱱᱟ ᱦᱳᱣᱟᱭ ᱣᱤ ᱞᱟᱨᱱ ᱚᱱᱞᱟᱭᱤᱱ ᱠᱳᱨᱥᱮᱥ᱾ ᱦᱮᱸ ᱯᱷᱨᱮᱱᱰ, ᱟᱵᱚ ᱪᱮᱫᱟᱜ ᱚᱱᱞᱟᱭᱤᱱ ᱠᱳᱨᱥᱮᱥ ᱵᱚᱱ ᱪᱮᱫᱟ? ᱠᱟᱨᱚᱱ ᱟᱵᱚ ᱵᱚᱱ ᱯᱟᱲᱦᱟᱣ ᱟᱠᱟᱫ ᱜᱮᱭᱟ, ᱵᱟᱴ ᱛᱟ ᱥᱚᱛᱛᱮᱣ ᱤᱧ ᱪᱮᱫᱟᱜ ᱤᱧ ᱨᱤᱠᱚᱢᱮᱱᱰ ᱮᱫ ᱵᱚᱱᱟ ᱥᱮ ᱪᱮᱫᱟᱜ ᱤᱧ ᱢᱮᱛᱟ ᱵᱚᱱ ᱠᱟᱱᱟ ᱡᱮ ᱚᱱᱞᱟᱭᱤᱱ ᱠᱳᱨᱥ ᱪᱮᱫ ᱫᱚᱨᱠᱟᱨ ᱠᱟᱱᱟ? ᱦᱮᱸ ᱯᱷᱨᱮᱱᱰ, ᱟᱵᱚ ᱵᱚᱱ ᱵᱟᱲᱟᱭ ᱜᱮᱭᱟ, ᱡᱚᱛᱚ ᱦᱚᱲ ᱟᱵᱚ ᱥᱤᱠᱠᱷᱤᱛ ᱦᱚᱲ ᱠᱟᱱᱟ ᱵᱚᱱ, ᱡᱚᱛᱚ ᱦᱚᱲ ᱠᱚᱱᱵᱷᱮᱱᱥᱚᱱᱟᱞ ᱥᱤᱠᱠᱷᱟ ᱛᱮᱵᱚᱱ ᱥᱤᱠᱠᱷᱤᱛ ᱠᱟᱱᱟ᱾ ᱟᱵᱚ ᱥᱠᱩᱞ, ᱠᱚᱞᱮᱡᱽ, ᱤᱭᱩᱱᱤᱵᱷᱟᱨᱥᱤᱴᱤ ᱢᱟᱫᱽᱫᱷᱚᱢ ᱛᱮ ᱟᱵᱚᱣᱟᱜ ᱮᱡᱩᱠᱮᱥᱚᱱ ᱵᱚᱱ ᱪᱮᱛᱟᱱ ᱥᱮᱫ ᱵᱚᱱ ᱞᱟᱦᱟ ᱤᱫᱤ ᱟᱠᱟᱫᱟ᱾ ᱵᱟᱴ ᱟᱵᱚᱣᱟᱜ ᱯᱟᱨᱯᱟᱥ ᱪᱮᱫ ᱛᱟᱦᱮᱸ ᱠᱟᱱᱟ? ᱡᱮ ᱯᱟᱲᱦᱟᱭ ᱠᱟᱛᱮ ᱠᱤᱪᱷᱩ ᱱᱟ ᱠᱤᱪᱷᱩ ᱢᱤᱫᱴᱮᱡ ᱟᱨᱱᱤᱝ ᱟᱹᱧ, ᱚᱨᱛᱷᱟᱛ ᱤᱱᱠᱟᱢ ᱨᱮᱱᱟᱜ ᱢᱤᱫᱴᱮᱡ ᱯᱟᱨᱯᱟᱥ ᱤᱧ ᱥᱟᱵᱟ, ᱚᱨᱛᱷᱟᱛ ᱤᱱᱠᱟᱢ ᱨᱮᱱᱟᱜ ᱢᱤᱫᱴᱮᱡ ᱥᱳᱨᱥ ᱤᱧ ᱥᱟᱵᱟ, ᱡᱟᱛᱮ ᱤᱧᱟᱹᱜ ᱯᱷᱮᱢᱮᱞᱤᱧ ᱢᱮᱱᱴᱮᱱ ᱫᱟᱲᱮᱭᱟᱜ, ᱥᱟᱶ ᱥᱟᱶᱛᱮ ᱠᱤᱪᱷᱩ ᱞᱟᱭᱤᱯᱷ ᱨᱮ ᱠᱤᱪᱷᱩᱧ ᱜᱨᱳ ᱫᱟᱲᱮᱭᱟᱜ᱾ ᱵᱟᱴ ᱡᱚᱠᱷᱚᱱ ᱵᱚᱱ ᱞᱟᱹᱴᱩ ᱪᱟᱞᱟᱣᱱᱟ, ᱫᱷᱤᱨᱮ ᱫᱷᱤᱨᱮ ᱟᱵᱚᱣᱟᱜ ᱰᱤᱜᱽᱨᱤ ᱦᱚᱸᱵᱚᱱ ᱞᱟᱹᱴᱩ ᱤᱫᱤᱭᱮᱫᱟ, ᱵᱟᱴ ᱫᱷᱤᱨᱮ ᱫᱷᱤᱨᱮ ᱛᱮ ᱵᱟᱹᱭ ᱵᱟᱹᱭ ᱛᱮ ᱟᱵᱚᱣᱟᱜ ᱠᱩᱠᱢᱩ ᱠᱷᱚᱱ ᱟᱹᱰᱤ ᱥᱟᱺᱜᱤᱧ ᱥᱮᱫ ᱵᱚᱱ ᱥᱟᱺᱜᱤᱧ ᱪᱟᱞᱟᱜ ᱠᱟᱱᱟ᱾ ᱚᱨᱛᱷᱟᱛ ᱟᱵᱚᱣᱟᱜ ᱡᱟᱦᱟᱸ ᱢᱟᱠᱥᱟᱫ ᱛᱟᱦᱮᱸ ᱠᱟᱱᱟ ᱡᱮ ᱡᱚᱵ ᱤᱧ ᱦᱟᱥᱤᱞᱟ, ᱦᱟᱥᱤᱞ ᱨᱮᱱᱟᱜ ᱛᱤᱱᱟᱹᱜ ᱤᱧ ᱞᱟᱹᱴᱩ ᱩᱱᱟᱹᱜ ᱜᱮ ᱤᱧᱟᱹᱜ ᱥᱩᱨ ᱛᱮ ᱦᱤᱡᱩᱜᱼᱟ ᱡᱚᱵ, ᱥᱮ ᱤᱧᱟᱹᱜ ᱥᱩᱨ ᱛᱮ ᱦᱤᱡᱩᱜᱼᱟ ᱟᱨᱱᱤᱝ, ᱵᱟᱴ ᱛᱤᱱᱟᱹᱜ ᱤᱧ ᱞᱟᱹᱴᱩ ᱪᱟᱞᱟᱣᱱᱟ ᱩᱱᱟᱹᱜ ᱜᱮ ᱤᱧᱟᱹᱜ ᱠᱷᱚᱱ ᱥᱟᱺᱜᱤᱧ ᱥᱮᱫ ᱪᱟᱞᱟᱜ ᱠᱟᱱᱟ ᱟᱨᱱᱤᱝ᱾ ᱵᱮᱯᱟᱨ ᱪᱮᱫ? ᱱᱤᱭᱟᱹ ᱨᱮᱱᱟᱜ ᱠᱟᱨᱚᱱ ᱪᱮᱫ ᱠᱟᱱᱟ ᱯᱷᱨᱮᱱᱰᱥ? ᱚᱵᱚᱥᱥᱳᱭ ᱠᱚᱢᱮᱱᱴ ᱠᱟᱛᱮ ᱯᱮ ᱞᱟᱹᱭᱟᱹᱧᱟᱹ, ᱛᱟᱠᱤ ᱤᱧ ᱵᱩᱡᱷᱟᱹᱣ ᱧᱟᱢ ᱫᱟᱲᱮᱭᱟᱜ ᱨᱤᱭᱮᱞ ᱠᱟᱨᱚᱱ ᱪᱮᱫ ᱠᱟᱱᱟ᱾ ᱥᱳ ᱱᱤᱭᱟᱹ ᱵᱮᱯᱟᱨ ᱛᱮ ᱠᱤᱪᱷᱩ ᱡᱤᱱᱤᱥ ᱤᱧ ᱩᱫᱩᱜ ᱟᱵᱚᱱᱟ, ᱡᱮ ᱪᱚᱞᱚ ᱧᱮᱞ ᱠᱟᱜ ᱞᱮᱜᱮ ᱵᱚᱱ᱾ ᱥᱳ ᱱᱤᱭᱟᱹ ᱞᱟᱹᱜᱤᱫ ᱛᱮ ᱢᱤᱫᱴᱮᱱ ᱳᱭᱮᱵᱥᱟᱭᱤᱴ ᱨᱮᱧ ᱤᱫᱤᱭᱮᱫ ᱵᱚᱱᱟ, ᱡᱮ ᱡᱚᱛᱚ ᱦᱚᱲ ᱵᱚᱱ ᱵᱟᱲᱟᱭ ᱜᱮᱭᱟ naukri.com᱾ naukri.com ᱢᱤᱫᱴᱮᱱ ᱳᱭᱮᱵᱥᱟᱭᱤᱴ ᱠᱟᱱᱟ᱾ ᱱᱤᱭᱟᱹ ᱳᱭᱮᱵᱥᱟᱭᱤᱴ ᱨᱮ ᱟᱵᱚ ᱡᱮᱠᱳᱱᱳ ᱠᱤᱪᱷᱩ ᱡᱚᱵ ᱵᱚᱱ ᱥᱟᱨᱪ ᱫᱟᱲᱮᱭᱟᱜᱼᱟ, ᱥᱚᱨᱠᱟᱨᱤ ᱵᱮᱥᱚᱨᱠᱟᱨᱤ ᱡᱚᱛᱚ ᱠᱤᱪᱷᱩ ᱡᱚᱵ ᱵᱚᱱ ᱥᱟᱨᱪ ᱫᱟᱲᱮᱭᱟᱜᱼᱟ ᱚᱱᱞᱟᱭᱤᱱ ᱨᱮ᱾ ᱛᱚ ᱪᱚᱞᱚ ᱱᱤᱭᱟᱹ ᱳᱭᱮᱵᱥᱟᱭᱤᱴ ᱨᱮ ᱪᱟᱞᱟᱣ ᱠᱟᱛᱮ ᱡᱚᱵᱥ ᱵᱚᱱ ᱥᱟᱨᱪ ᱠᱟᱜ ᱞᱮᱜᱮ᱾ ᱛᱚ ᱱᱚᱰᱮ ᱵᱚᱱ ᱴᱟᱭᱤᱯᱟ ᱡᱚᱵᱥ ᱯᱷᱚᱨ ᱜᱨᱮᱡᱩᱭᱮᱴ, ᱚᱨᱛᱷᱟᱛ ᱜᱨᱮᱡᱩᱭᱮᱴ ᱵᱟᱠᱷᱨᱟ ᱛᱮ ᱛᱤᱱᱟᱹᱜ ᱜᱟᱱ ᱡᱚᱵ ᱢᱮᱱᱟᱜ ᱟᱠᱟᱫᱟ᱾ ᱞᱳᱠᱮᱥᱚᱱ ᱪᱮᱫ ᱠᱚ ᱢᱮᱱᱫᱟ? ᱡᱷᱟᱲᱠᱷᱚᱸᱰ᱾ ᱛᱚ ᱪᱚᱞᱚ ᱡᱷᱟᱲᱠᱷᱚᱸᱰ ᱞᱟᱜᱟᱣ ᱠᱟᱛᱮ ᱪᱚᱞᱚ ᱵᱚᱱ ᱥᱟᱨᱪ ᱠᱟᱜ ᱞᱮᱜᱮ ᱡᱚᱵ᱾ ᱛᱚ ᱡᱟᱦᱟᱸ ᱨᱮᱡᱟᱞᱴ ᱦᱤᱡᱩᱜᱼᱟ, ᱱᱚᱰᱮ ᱵᱚᱱ ᱧᱮᱞ ᱠᱮᱫᱟ ᱟᱭᱢᱟ ᱨᱚᱠᱚᱢ ᱡᱚᱵᱥ ᱦᱮᱡ ᱟᱠᱟᱱᱟ, ᱡᱮᱭᱥᱮ ᱠᱤ ᱵᱤᱡᱽᱱᱮᱥ ᱮᱥᱳᱥᱤᱭᱮᱴᱥ, MBA graduates ᱞᱟᱹᱜᱤᱫ ᱛᱮ ᱵᱤᱦᱟᱨ ᱨᱮ᱾ ᱚᱨᱛᱷᱟᱛ MBA graduate ᱞᱟᱹᱜᱤᱫ ᱛᱮ ᱢᱤᱫᱴᱮᱡ ᱡᱚᱵ ᱢᱮᱱᱟᱜ ᱠᱟᱫᱟ, 0 ᱛᱷᱮᱠᱮ 3 ᱤᱭᱟᱨᱥ᱾ ᱱᱚᱰᱮ ᱠᱚ ᱢᱮᱱᱫᱟ sales, business development, marketing, lead generation, freshers, MBA freshers ᱵᱟᱠᱷᱨᱟ ᱛᱮ᱾ ᱚᱨᱛᱷᱟᱛ ᱱᱤᱭᱟᱹ ᱠᱚ ᱥᱠᱤᱞ ᱦᱩᱭᱩᱜ ᱫᱚᱨᱠᱟᱨ ᱠᱟᱱᱟ, ᱞᱤᱰ ᱡᱮᱱᱟᱨᱮᱥᱚᱱ, ᱚᱨᱛᱷᱟᱛ ᱠᱷᱟᱹᱞᱤ MBA graduate ᱦᱩᱭ ᱞᱮᱱᱠᱷᱟᱱ ᱫᱚ ᱵᱟᱝ ᱦᱩᱭᱩᱜᱼᱟ, ᱥᱮᱞᱥ ᱩᱯᱚᱨᱮ, ᱢᱟᱨᱠᱮᱴᱤᱝ ᱩᱯᱚᱨᱮ ᱱᱚᱞᱮᱡᱽ ᱦᱩᱭᱩᱜ ᱫᱚᱨᱠᱟᱨ ᱠᱟᱱ ᱛᱟᱭᱟ᱾ ᱛᱟᱨᱯᱚᱨᱮ ᱱᱚᱰᱮ ᱵᱚᱱ ᱧᱮᱞ ᱮᱫᱟ ᱡᱮ customer service associate, voice process, ᱚᱨᱛᱷᱟᱛ ᱱᱚᱰᱮ ᱦᱚᱸ ᱜᱨᱮᱡᱩᱭᱮᱴ ᱵᱟᱠᱷᱨᱟ ᱠᱟᱱᱟ, ᱠᱤᱱᱛᱩ ᱱᱚᱰᱮ ᱢᱮᱱᱫᱟ ᱠᱟᱥᱴᱚᱢᱟᱨ ᱥᱟᱨᱵᱷᱤᱥ ᱩᱯᱚᱨ ᱨᱮ, ᱚᱨᱛᱷᱟᱛ ᱵᱷᱚᱭᱮᱥ ᱥᱟᱯᱳᱨᱴ, ᱠᱟᱥᱴᱚᱢᱟᱨ ᱥᱟᱯᱳᱨᱴ ᱩᱯᱚᱨ ᱨᱮ, ᱠᱟᱥᱴᱚᱢᱟᱨ ᱠᱮᱭᱟᱨ ᱩᱯᱚᱨ ᱨᱮ ᱠᱟᱹᱢᱤ ᱦᱩᱭᱩᱜᱼᱟ, BPO ᱩᱯᱚᱨ ᱨᱮ ᱠᱟᱹᱢᱤ ᱦᱩᱭᱩᱜᱼᱟ᱾ ᱚᱨᱛᱷᱟᱛ ᱟᱢᱟᱜ ᱠᱤ ᱱᱚᱞᱮᱡᱽ ᱢᱮᱱᱟᱜ ᱠᱟᱫᱟ ᱡᱮ BPO ᱩᱯᱚᱨ ᱨᱮ ᱠᱟᱹᱢᱤ ᱨᱮᱱᱟᱜ? ᱛᱟᱨᱯᱚᱨᱮ ᱱᱚᱰᱮ ᱠᱚ ᱢᱮᱱᱫᱟ earn, work and settle in Germany for any graduate, ᱚᱨᱛᱷᱟᱛ ᱡᱮ ᱠᱳᱱᱳ ᱜᱨᱮᱡᱩᱭᱮᱴ IT engineer ᱩᱯᱚᱨ ᱨᱮ, ᱢᱤᱰᱣᱟᱭᱯᱷᱟᱨᱤ, ᱯᱷᱤᱡᱤᱥᱤᱭᱟᱱ ᱮᱥᱤᱥᱴᱮᱱᱴᱥ, ᱱᱟᱨᱥᱤᱝ, ᱱᱤᱭᱟᱹ ᱠᱚ ᱩᱯᱚᱨᱮ ᱟᱢᱟᱜ ᱥᱠᱤᱞ ᱢᱮᱱᱟᱜ ᱠᱟᱫᱟ ᱠᱤ? ᱡᱩᱫᱤ ᱥᱠᱤᱞ ᱢᱮᱱᱟᱜ ᱠᱟᱫᱟ, ᱛᱟᱦᱚᱞᱮ ᱟᱢ ᱡᱳᱜᱽᱜᱚ ᱠᱟᱱᱟᱢ, ᱡᱩᱫᱤ ᱵᱟᱹᱱᱩᱜ ᱠᱟᱫᱟ, ᱛᱟᱦᱚᱞᱮ ᱵᱟᱝ ᱠᱟᱱᱟᱢ᱾ ᱛᱟᱨᱯᱚᱨ ᱞᱟᱛᱟᱨ ᱨᱮ ᱧᱮᱞ ᱢᱮ ᱟᱨᱚ IT engineer, cyber security, ᱛᱟᱨᱯᱚᱨᱮ BSc electrician, ᱟᱨᱦᱚᱸ ᱟᱭᱢᱟ ᱨᱚᱠᱚᱢ data privacy, IT cyber security, ᱟᱭᱢᱟ ᱨᱚᱠᱚᱢ ᱡᱚᱵ ᱢᱮᱱᱟᱜ ᱠᱟᱫᱟ᱾ ᱚᱨᱛᱷᱟᱛ ᱟᱢ ᱱᱤᱭᱟᱹ ᱠᱚ ᱨᱮᱱᱟᱜ ᱡᱳᱜᱽᱜᱚ ᱠᱟᱱᱟᱢ ᱥᱮ ᱵᱟᱝ, ᱟᱢ ᱢᱤᱫ ᱫᱷᱟᱣ ᱠᱩᱞᱤᱜ ᱢᱮ᱾ ᱚᱨᱛᱷᱟᱛ ᱟᱢ ᱰᱤᱜᱽᱨᱤᱢ ᱦᱟᱹᱥᱤᱞ ᱠᱟᱫᱟ ᱴᱷᱤᱠ ᱜᱮᱭᱟ, ᱵᱟᱴ ᱱᱤᱭᱟᱹ ᱠᱚᱨᱮᱱᱟᱜ ᱡᱳᱜᱽᱜᱚ ᱢᱮᱱᱟᱜ ᱛᱟᱢᱟ ᱥᱮ ᱵᱟᱝ, ᱚᱨᱛᱷᱟᱛ ᱱᱚᱰᱮ ᱡᱩᱫᱤ ᱟᱢ ᱯᱳᱥᱴᱤᱝ ᱮᱢ ᱯᱟᱲᱟᱣ ᱞᱮᱱᱠᱷᱟᱡ ᱱᱚᱰᱮ ᱟᱢ ᱦᱮᱱᱰᱮᱞ ᱫᱟᱲᱮᱭᱟᱜᱼᱟ ᱥᱮ ᱵᱟᱝ᱾ ᱛᱟᱨᱯᱚᱨᱮ ᱱᱚᱰᱮ ᱵᱚᱱ ᱧᱮᱞ ᱧᱟᱢ ᱮᱫᱟ ᱡᱮ ᱜᱨᱮᱡᱩᱭᱮᱴ ᱴᱨᱮᱱᱤᱝ ᱨᱟᱸᱪᱤ ᱨᱮ, ᱱᱚᱰᱮ ᱢᱮᱱᱫᱟ graduate, any graduate, communication skill, computer skill, freshers ᱠᱚ ᱦᱟᱛᱟᱣ ᱠᱚᱣᱟ, ᱛᱚᱵᱮ ᱠᱚᱢᱤᱭᱩᱱᱤᱠᱮᱥᱚᱱ ᱥᱠᱤᱞ ᱢᱟᱥᱴ ᱦᱩᱭᱩᱜ ᱫᱚᱨᱠᱟᱨ ᱠᱟᱱᱟ, ᱠᱚᱢᱯᱤᱭᱩᱴᱟᱨ ᱥᱠᱤᱞ ᱯᱟᱨᱯᱷᱮᱠᱴ ᱦᱩᱭᱩᱜ ᱫᱚᱨᱠᱟᱨ ᱠᱟᱱᱟ᱾ ᱛᱟᱨᱯᱚᱨ IT ᱨᱤᱠᱨᱩᱴᱟᱨ, ᱛᱟᱨᱯᱚᱨᱮ ᱟᱨᱦᱚᱸ ᱟᱭᱢᱟ ᱨᱚᱠᱚᱢ ᱡᱚᱵ, ᱵᱤᱡᱽᱱᱮᱥ ᱰᱮᱵᱷᱞᱚᱯᱢᱮᱱᱴ ᱮᱠᱡᱤᱠᱤᱭᱩᱴᱤᱵᱷ ᱡᱷᱟᱲᱠᱷᱚᱸᱰ ᱨᱮ᱾ ᱱᱚᱰᱮ ᱢᱮᱱᱫᱟ ᱵᱮᱝᱠᱤᱝ ᱩᱯᱚᱨᱮ ᱱᱚᱞᱮᱡᱽ, ᱥᱮᱞᱥ ᱩᱯᱚᱨᱮ ᱱᱚᱞᱮᱡᱽ ᱦᱩᱭᱩᱜ ᱫᱚᱨᱠᱟᱨ ᱠᱟᱱᱟ᱾ ᱛᱟᱦᱚᱞᱮ ᱱᱤᱭᱟᱹ ᱠᱚ ᱱᱚᱞᱮᱡᱽ ᱟᱢ ᱡᱩᱫᱤ ᱵᱟᱝ ᱛᱟᱦᱮᱱ ᱛᱟᱢ ᱠᱷᱟᱡ, ᱛᱟᱦᱚᱞᱮ ᱟᱢ ᱱᱚᱰᱮ ᱠᱤ ᱡᱳᱜᱽᱜᱚ ᱠᱟᱱᱟᱢ ᱢᱤᱫᱴᱮᱱ ᱡᱚᱵ ᱨᱮ? ᱱᱤᱥᱪᱚᱭ ᱵᱟᱝ᱾ ᱠᱟᱨᱚᱱ ᱟᱢ ᱪᱟᱞᱟᱜ ᱟᱢ, ᱮᱯᱞᱟᱭᱟᱢ, ᱨᱤᱡᱮᱠᱥᱚᱱ ᱠᱟᱛᱮᱢ ᱨᱩᱣᱟᱹᱲ ᱦᱤᱡᱩᱜᱼᱟ᱾ ᱛᱟᱨ ᱢᱟᱱᱮ ᱪᱟᱞᱟᱜ ᱟᱢ, ᱮᱯᱞᱟᱭᱟᱢ, ᱨᱤᱡᱮᱠᱥᱚᱱ ᱠᱟᱛᱮᱢ ᱨᱩᱣᱟᱹᱲ ᱦᱤᱡᱩᱜ ᱠᱟᱛᱮ ᱠᱳᱱᱳ ᱯᱷᱟᱭᱫᱟ ᱢᱮᱱᱟᱜ ᱠᱟᱫᱟ ᱠᱤ? ᱛᱟᱨ ᱛᱷᱮᱠᱮ ᱵᱮᱴᱟᱨ ᱠᱟᱱᱟ ᱟᱢ ᱥᱠᱤᱞ ᱜᱨᱳᱭ ᱢᱮ, ᱥᱠᱤᱞ ᱵᱮᱱᱟᱣ ᱢᱮ᱾ ᱪᱤᱠᱟᱹᱛᱮ ᱥᱠᱤᱞᱮᱢ ᱵᱮᱱᱟᱣᱟ, ᱥᱮᱴᱟ ᱟᱢ ᱵᱤᱵᱷᱤᱱᱱᱚ ᱡᱟᱭᱜᱟ ᱠᱷᱚᱱ ᱱᱚᱞᱮᱡᱽ ᱦᱟᱛᱟᱣ ᱢᱮ᱾ ᱥᱳ ᱯᱷᱨᱮᱱᱰ, ᱤᱧ ᱫᱚ ᱱᱤᱭᱟᱹᱜᱤᱧ ᱢᱮᱱ ᱦᱚᱪᱚᱭᱮᱫᱟ ᱡᱮ ᱤᱧ ᱫᱚ ᱡᱚᱵ ᱥᱮ ᱯᱟᱲᱦᱟᱜ ᱠᱟᱱᱟ ᱵᱚᱱ, ᱯᱟᱲᱦᱟᱣ ᱠᱟᱛᱮ ᱢᱤᱫᱴᱮᱱ ᱦᱚᱲᱤᱧ ᱰᱤᱢᱳᱴᱤᱵᱷᱮᱴ ᱫᱮ ᱠᱟᱱᱟ, ᱛᱟ ᱠᱟᱛᱷᱟ ᱫᱚ ᱵᱟᱝ ᱠᱟᱱᱟ᱾ ᱡᱮ ᱤᱧ ᱱᱚᱰᱮ ᱨᱤᱭᱮᱞ ᱡᱤᱱᱤᱥ ᱤᱧ ᱩᱫᱩᱜ ᱟᱵᱚᱱ ᱠᱟᱱᱟ ᱡᱮ ᱟᱵᱚ ᱞᱟᱹᱜᱤᱫ ᱛᱮ ᱛᱤᱱᱟᱹᱜ ᱜᱟᱱ ᱥᱠᱳᱯ ᱦᱩᱭ ᱫᱟᱲᱮ ᱠᱚᱜᱼᱟ ᱡᱩᱫᱤ ᱠᱚᱱᱵᱷᱮᱱᱥᱚᱱᱟᱞ ᱥᱤᱠᱠᱷᱟ ᱛᱮ ᱠᱷᱟᱹᱞᱤ ᱵᱚᱱ ᱥᱤᱠᱠᱷᱤᱛᱚᱜᱼᱟ᱾ ᱮᱠᱟᱣᱩᱱᱴᱤᱝ ᱡᱚᱵ, ᱤᱱᱴᱮᱨᱤᱭᱚᱨ ᱰᱤᱡᱟᱭᱱᱤᱝ, ᱛᱟᱨ ᱢᱟᱱᱮ ᱚᱱᱞᱟᱭᱤᱱ ᱩᱯᱚᱨᱮ ᱪᱟᱞᱟᱜ ᱠᱟᱱᱟ᱾ ᱵᱮᱝᱠ ᱡᱚᱵ, ᱵᱮᱝᱠ ᱢᱟᱱᱮ ᱵᱩᱡᱷᱟᱹᱣᱮᱫ ᱠᱟᱱ ᱜᱮᱭᱟ ᱚᱱᱞᱟᱭᱤᱱ ᱩᱯᱚᱨᱮ, ᱠᱞᱟᱭᱮᱱᱴ ᱥᱟᱨᱵᱷᱤᱥ ᱡᱚᱵ, ᱡᱚᱛᱚ ᱠᱤᱪᱷᱩ ᱚᱱᱞᱟᱭᱤᱱ᱾ ᱢᱟᱱᱮ maximum to maximum mobile job, IT job, network administration, ᱡᱚᱛᱚ ᱠᱤᱪᱷᱩ ᱟᱢ ᱚᱱᱞᱟᱭᱤᱱ ᱩᱯᱚᱨ ᱨᱮᱜᱮ ᱠᱟᱹᱢᱤ ᱦᱩᱭᱩᱜ ᱛᱟᱢᱟ᱾ ᱥᱳ ᱯᱷᱨᱮᱱᱰ, ᱛᱟᱨ ᱢᱟᱱᱮ ᱟᱢ ᱚᱠᱟ ᱡᱤᱱᱤᱥᱮᱢ ᱠᱚᱨᱟᱣ ᱠᱟᱫᱟ, ᱚᱠᱟ ᱴᱨᱮᱰᱤᱥᱚᱱᱟᱞ ᱠᱚᱱᱵᱷᱮᱱᱥᱚᱱᱟᱞ ᱥᱤᱠᱠᱷᱟ ᱛᱮᱢ ᱥᱤᱠᱠᱷᱤᱛ ᱠᱟᱱᱟ, ᱚᱱᱟ ᱱᱤᱛᱚᱜ ᱠᱳᱱᱳ ᱢᱮᱦᱚᱛᱛᱚ ᱵᱟᱭ ᱫᱚᱦᱚᱭᱮᱫᱟ ᱤᱱᱠᱟᱢ ᱞᱟᱹᱜᱤᱫ ᱛᱮ᱾ ᱚᱨᱛᱷᱟᱛ ᱚᱱᱟ ᱥᱤᱠᱠᱷᱟ ᱠᱳᱱᱳ ᱵᱮᱠᱟᱨ ᱪᱟᱞᱟᱣ ᱠᱟᱱᱟ ᱛᱟ ᱠᱟᱛᱷᱟ ᱫᱚ ᱵᱟᱹᱧ ᱢᱮᱱᱫᱟ᱾ ᱚᱱᱟ ᱥᱤᱠᱠᱷᱟ ᱚᱵᱚᱥᱥᱳᱭ ᱠᱟᱹᱢᱤ ᱨᱮ ᱞᱟᱜᱟᱣ ᱠᱟᱱᱟ, ᱠᱟᱨᱚᱱ ᱚᱱᱟ ᱥᱤᱠᱠᱷᱟ ᱨᱮ ᱟᱢᱟᱜ ᱱᱚᱞᱮᱡᱽ ᱮ ᱵᱟᱲᱦᱟᱣ ᱠᱟᱫᱟ, ᱵᱩᱫᱽᱫᱷᱤ ᱵᱟᱲᱦᱟᱣ ᱠᱟᱫᱟ, ᱟᱢᱟᱜ ᱫᱤᱢᱟᱜᱽ ᱮ ᱵᱟᱲᱦᱟᱣ ᱠᱟᱫᱟ, ᱟᱢᱮ ᱞᱟᱹᱴᱩ ᱟᱠᱟᱫ ᱢᱮᱭᱟ, ᱟᱢᱟᱜ ᱪᱤᱱᱛᱟᱹ ᱵᱷᱟᱵᱽᱱᱟᱭ ᱞᱟᱹᱴᱩ ᱟᱠᱟᱫᱟ, ᱨᱤᱪ ᱠᱟᱫᱟᱭ, ᱢᱤᱫᱴᱮᱡ ᱥᱤᱠᱠᱷᱤᱛᱚ ᱠᱟᱛᱮ ᱡᱳᱜᱽᱜᱚᱭ ᱵᱮᱱᱟᱣ ᱟᱠᱟᱫ ᱢᱮᱭᱟ᱾ ᱵᱟᱴ ᱡᱚᱵ ᱞᱟᱹᱜᱤᱫ ᱛᱮ ᱠᱤᱱᱛᱩ ᱟᱢ ᱫᱚ ᱚᱱᱟ ᱥᱤᱠᱠᱷᱟ ᱫᱚ ᱵᱟᱭ ᱵᱮᱱᱟᱣ ᱫᱟᱲᱮ ᱟᱠᱟᱫ ᱢᱮᱭᱟ᱾ ᱥᱳ ᱤᱧ ᱫᱚ ᱱᱤᱭᱟᱹ ᱜᱤᱧ ᱢᱮᱱ ᱦᱚᱪᱚᱭᱮᱫᱟ ᱯᱷᱨᱮᱱᱰ, ᱡᱮ ᱡᱚᱵ ᱞᱟᱹᱜᱤᱫ ᱛᱮ ᱟᱵᱚ ᱡᱟᱦᱟᱸ ᱡᱤᱱᱤᱥ ᱠᱚᱨᱟᱣ ᱦᱩᱭᱩᱜ ᱛᱟᱵᱚᱱᱟ, ᱥᱮᱴᱟ ᱦᱩᱭᱩᱜ ᱠᱟᱱᱟ ᱟᱵᱚ ᱟᱹᱰᱤ ᱩᱥᱟᱹᱨᱟ ᱚᱱᱞᱟᱭᱤᱱ ᱠᱳᱨᱥᱮᱥ ᱠᱚᱨᱟᱣ ᱦᱩᱭᱩᱜ ᱛᱟᱵᱚᱱᱟ᱾ ᱦᱮᱸ ᱯᱷᱨᱮᱱᱰ, ᱡᱚᱛᱚ ᱠᱤᱪᱷᱩ ᱠᱚᱨᱟᱣ ᱠᱟᱛᱮ ᱦᱚᱸ ᱞᱟᱥᱴ ᱨᱮ ᱵᱮᱠᱟᱨ ᱵᱚᱱ ᱛᱟᱦᱮᱱ ᱠᱟᱱᱟ᱾ ᱚᱠᱟ ᱠᱩᱠᱢᱩ ᱛᱟᱦᱮᱸ ᱠᱟᱱᱟ, ᱚᱱᱟ ᱨᱮᱱᱟᱜ ᱵᱤᱯᱚᱨᱤᱛ ᱦᱩᱭᱩᱜ ᱠᱟᱱᱟ᱾ ᱪᱮᱫᱟᱜ? ᱚᱱᱟ ᱤᱭᱟᱹᱛᱮ ᱟᱹᱰᱤ ᱩᱥᱟᱹᱨᱟ ᱤᱢᱤᱰᱤᱭᱮᱴᱞᱤ ᱰᱤᱥᱤᱥᱚᱱ ᱱᱤᱛᱚᱜ ᱜᱮ ᱦᱟᱛᱟᱣ ᱦᱩᱭᱩᱜ ᱛᱟᱵᱚᱱᱟ ᱡᱮ ᱤᱧ ᱚᱱᱞᱟᱭᱤᱱ ᱠᱳᱨᱥᱮᱥ ᱠᱚᱨᱟᱣ ᱦᱩᱭᱩᱜ ᱛᱤᱧᱟ᱾ ᱥᱳ ᱟᱭᱢᱟ ᱦᱚᱲ ᱱᱚᱝᱠᱟ ᱦᱚᱲ ᱢᱮᱱᱟᱜ ᱟᱠᱟᱫ ᱵᱚᱱᱟ ᱡᱮ ᱚᱱᱞᱟᱭᱤᱱ ᱠᱳᱨᱥᱮᱥ ᱠᱚᱨᱟᱣ ᱞᱟᱹᱜᱤᱫ ᱛᱮ ᱟᱭᱢᱟ ᱠᱤᱪᱷᱩ, ᱟᱭᱢᱟ ᱨᱚᱠᱚᱢ ᱚᱯᱷᱟᱨ ᱵᱚᱱ ᱧᱟᱢᱮᱫ ᱠᱟᱱ ᱜᱮᱭᱟ ᱥᱮ ᱵᱚᱱ ᱧᱟᱢ ᱜᱮᱭᱟ, ᱥᱮ ᱟᱭᱢᱟ ᱨᱚᱠᱚᱢ ᱠᱳᱨᱥᱮᱥ ᱵᱚᱱ ᱧᱮᱞᱮᱫ ᱠᱟᱱ ᱜᱮᱭᱟ᱾ ᱱᱤᱛᱚᱜ ᱯᱚᱨᱡᱚᱱᱛᱚ ᱟᱵᱚ ᱵᱤᱞᱤᱯ ᱵᱟᱝ ᱡᱟᱱᱟᱢᱚᱜ ᱠᱟᱱᱟ ᱡᱮ ᱚᱱᱞᱟᱭᱤᱱ ᱠᱳᱨᱥᱮᱥ ᱠᱚᱨᱟᱣ ᱠᱟᱛᱮ ᱤᱧᱟᱹᱜ ᱯᱷᱟᱭᱫᱟ ᱦᱩᱭᱩᱜᱼᱟ ᱥᱮ ᱪᱮᱫ᱾ ᱚᱱᱞᱟᱭᱤᱱ ᱠᱳᱨᱥ ᱠᱚᱨᱟᱣ ᱠᱟᱛᱮ ᱚᱱᱞᱟᱭᱤᱱ ᱨᱮ ᱡᱮ ᱴᱟᱠᱟᱧ ᱮᱢᱟ, 10-12 ᱦᱟᱡᱟᱨ ᱴᱟᱠᱟ ᱡᱩᱫᱤᱧ ᱮᱢᱟ ᱢᱤᱫᱴᱮᱡ ᱠᱳᱨᱥ ᱠᱚᱨᱟᱣ ᱞᱟᱹᱜᱤᱫ ᱛᱮ, ᱛᱚ ᱱᱚᱣᱟ ᱴᱟᱠᱟ ᱠᱤ ᱵᱮᱠᱟᱨ ᱪᱟᱞᱟᱜ ᱛᱤᱧᱟᱹ ᱥᱮ ᱠᱤᱪᱷᱩ ᱤᱧᱟᱹᱜ ᱯᱷᱟᱭᱫᱟ ᱦᱤᱡᱩᱜᱼᱟ? ᱵᱟᱴ ᱡᱚᱠᱷᱚᱱ ᱠᱚᱱᱵᱷᱮᱱᱥᱚᱱᱟᱞ ᱥᱤᱠᱠᱷᱟ ᱛᱮᱧ ᱥᱤᱠᱠᱷᱤᱛᱚ ᱠᱟᱱᱟ, ᱩᱱᱟᱹᱜ ᱦᱟᱡᱟᱨ ᱦᱟᱡᱟᱨ ᱞᱟᱠᱷ ᱞᱟᱠᱷ ᱴᱟᱠᱟ ᱪᱟᱞᱟᱣ ᱠᱟᱱᱟ, ᱛᱚᱠᱷᱚᱱ ᱫᱚ ᱵᱟᱹᱧ ᱪᱤᱱᱛᱟᱹᱣ ᱠᱟᱱᱟ᱾ ᱵᱟᱴ ᱱᱤᱛᱚᱜ ᱥᱟᱢᱟᱱᱱᱚ 10-12 ᱦᱟᱡᱟᱨ ᱴᱟᱠᱟ ᱪᱟᱞᱟᱜ ᱞᱟᱹᱜᱤᱫ ᱛᱮ ᱤᱧ 10 ᱫᱚᱢᱮᱧ ᱪᱤᱱᱛᱟᱹᱜ ᱠᱟᱱᱟ᱾ ᱛᱟ ᱥᱚᱛᱛᱮᱣ ᱦᱚᱭᱛᱳ ᱠᱚᱱᱯᱷᱟᱨᱢ ᱥᱚᱴᱷᱤᱠ ᱰᱤᱥᱤᱥᱚᱱ ᱵᱟᱹᱧ ᱦᱟᱛᱟᱣ ᱫᱟᱲᱮᱭᱟᱜ ᱠᱟᱱᱟ ᱡᱮ ᱤᱧ ᱱᱤᱭᱟᱹ ᱠᱳᱨᱥ ᱤᱧ ᱠᱚᱨᱟᱣ ᱢᱮᱱᱛᱮ᱾ ᱥᱳ ᱤᱢᱤᱰᱤᱭᱮᱴᱞᱤ ᱢᱤᱫᱴᱮᱱ ᱪᱤᱱᱛᱟᱹ ᱨᱮᱱᱟᱜ ᱵᱤᱥᱚᱭ ᱠᱟᱱᱟ, ᱡᱚᱛᱚ ᱦᱚᱲ ᱵᱚᱱ ᱪᱤᱱᱛᱟᱹᱜᱼᱟ ᱯᱷᱨᱮᱱᱰ, ᱡᱮ ᱤᱢᱤᱰᱤᱭᱮᱴᱞᱤ ᱚᱱᱞᱟᱭᱤᱱ ᱠᱳᱨᱥᱮᱥ ᱵᱚᱱ ᱠᱚᱨᱟᱣᱟ ᱟᱵᱚᱣᱟᱜ ᱠᱮᱨᱤᱭᱟᱨ ᱞᱟᱹᱜᱤᱫ ᱛᱮ, ᱟᱵᱚᱣᱟᱜ ᱤᱱᱠᱟᱢ ᱞᱟᱹᱜᱤᱫ ᱛᱮ᱾ ᱥᱳ ᱫᱮᱞᱟ ᱢᱤᱫᱴᱮᱱ ᱥᱟᱹᱦᱤ ᱢᱤᱫᱴᱮᱱ ᱯᱞᱟᱴᱯᱷᱚᱨᱢ ᱨᱮ ᱪᱟᱞᱟᱣ ᱠᱟᱛᱮ, ᱥᱚᱴᱷᱤᱠ ᱢᱤᱫᱴᱮᱱ ᱯᱞᱟᱴᱯᱷᱚᱨᱢ ᱨᱮ ᱪᱟᱞᱟᱣ ᱠᱟᱛᱮ ᱱᱤᱭᱟᱹ ᱚᱱᱞᱟᱭᱤᱱ ᱠᱳᱨᱥ ᱤᱢᱤᱰᱤᱭᱮᱴᱞᱤ ᱵᱚᱱ ᱠᱚᱢᱯᱞᱤᱴᱟ᱾ ᱟᱢᱟᱜ ᱡᱟ ᱞᱚᱠᱠᱷᱚ ᱠᱟᱱᱟ ᱱᱤᱛᱚᱜ ᱜᱮ ᱤᱢᱤᱰᱤᱭᱮᱴᱞᱤ ᱟᱢᱟᱜ ᱞᱚᱠᱠᱷᱚ ᱵᱮᱱᱟᱣ ᱛᱟᱢ, ᱡᱚᱵ ᱨᱮᱱᱟᱜ ᱚᱠᱟᱴᱟᱜ ᱠᱮᱴᱮᱜᱚᱨᱤ ᱨᱮ ᱟᱢᱮᱢ ᱪᱟᱞᱟᱜᱼᱟ ᱡᱚᱵ ᱞᱟᱹᱜᱤᱫ ᱛᱮ᱾ ᱥᱳ ᱤᱢᱤᱰᱤᱭᱮᱴᱞᱤ ᱟᱞᱚᱢ ᱫᱮᱨᱤᱭᱟ, ᱚᱨᱛᱷᱟᱛ ᱚᱱᱞᱟᱭᱤᱱ ᱠᱳᱨᱥᱮᱥ ᱛᱩᱨᱟᱹᱱᱛ ᱠᱚᱨᱟᱣ ᱢᱮ, ᱛᱩᱨᱟᱹᱱᱛ ᱰᱤᱥᱤᱥᱚᱱ ᱦᱟᱛᱟᱣ ᱢᱮ, ᱪᱚᱠ ᱵᱩᱡᱮ ᱠᱳᱱᱳ ᱫᱤᱱ ᱵᱟᱢ ᱴᱷᱚᱠᱟᱜᱼᱟ᱾ ᱠᱟᱨᱚᱱ ᱱᱤᱭᱟᱹ ᱯᱟᱲᱦᱟᱭ ᱞᱟᱹᱜᱤᱫ ᱛᱮ ᱥᱚᱢᱯᱩᱨᱱᱚ ᱟᱢ ᱴᱟᱠᱟᱢ ᱠᱷᱚᱨᱪᱟᱭᱟ, ᱥᱚᱢᱯᱩᱨᱱᱚ ᱮᱴᱟᱜ ᱞᱟᱹᱜᱤᱫ ᱫᱚ ᱵᱟᱝ᱾ ᱥᱳ ᱡᱟᱦᱟᱸᱭ ᱡᱩᱫᱤ ᱱᱤᱭᱟᱹ ᱵᱷᱤᱰᱤᱭᱳ ᱢᱚᱡᱽ ᱵᱚᱱ ᱟᱹᱭᱠᱟᱹᱣᱟ, ᱛᱟᱦᱚᱞᱮ ᱚᱵᱚᱥᱥᱳᱭ ᱵᱚᱱ ᱞᱟᱭᱤᱠᱟ ᱟᱨ ᱠᱚᱢᱮᱱᱴ ᱠᱟᱛᱮ ᱚᱵᱚᱥᱥᱳᱭ ᱵᱚᱱ ᱞᱟᱹᱭᱟᱹᱧᱟ ᱵᱷᱤᱰᱤᱭᱳ ᱪᱮᱫ ᱞᱮᱠᱟ ᱵᱚᱱ ᱟᱹᱭᱠᱟᱹᱣ ᱠᱮᱫᱟ᱾ ᱟᱨ ᱡᱟᱦᱟᱸᱭ ᱡᱩᱫᱤ ᱱᱤᱭᱟᱹ ᱪᱮᱱᱮᱞ ᱯᱮ ᱱᱟᱭᱟ ᱜᱮ ᱛᱟᱵᱚᱱᱟ, ᱚᱵᱚᱥᱥᱳᱭ ᱥᱟᱵᱥᱠᱨᱟᱭᱤᱵ ᱠᱟᱛᱮ ᱵᱮᱞ ᱟᱭᱠᱚᱱ ᱫᱟᱵᱟᱣ ᱠᱟᱛᱟᱵᱚᱱ ᱯᱮ, ᱛᱟᱠᱤ ᱱᱚᱝᱠᱟ ᱞᱮᱠᱟᱱ ᱵᱷᱤᱰᱤᱭᱳ ᱟᱨᱦᱚᱸᱧ ᱟᱹᱜᱩ ᱫᱟᱲᱮᱭᱟᱜᱼᱟ᱾ So thank you, thank you, all the best. ᱟᱥᱟᱜ ᱠᱟᱹᱱᱟᱹᱧ ᱟᱨᱦᱚᱸ ᱱᱮᱠᱥᱴ ᱵᱷᱤᱰᱤᱭᱳ ᱯᱷᱚᱞᱳ ᱨᱮᱯᱮ ᱛᱟᱦᱮᱱ ᱛᱟᱵᱚᱱᱟ᱾ ᱥᱳ ᱪᱚᱞᱚ ᱱᱮᱠᱥᱴ ᱵᱷᱤᱰᱤᱭᱳ ᱨᱮᱵᱚᱱ ᱧᱟᱯᱟᱢᱟ ᱟᱵᱟᱨ᱾